ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱦᱩᱭᱩᱜ ᱠᱟᱱᱟ 11ᱴᱟ ᱟᱨ ᱤᱧ ᱫᱚ ᱦᱟᱸᱜ ᱱᱚᱛᱮ ᱵᱟᱲᱜᱮ ᱥᱮᱫ ᱨᱮ ᱦᱤᱱᱟᱹᱧᱟ᱾ ᱢᱤᱫ ᱜᱷᱟᱹᱲᱤᱡ ᱱᱚᱛᱮ ᱨᱤᱧ ᱫᱩᱲᱩᱵ ᱟᱠᱟᱱᱟ, ᱫᱟᱠᱟ ᱱᱤᱛᱚᱜ ᱫᱷᱟᱨᱟ ᱜᱤᱧ ᱡᱚᱢ ᱠᱮᱫᱟ, ᱟᱫᱚᱧ ᱡᱤᱨᱟᱹᱣ ᱜᱚᱫ ᱟᱠᱟᱱᱟ᱾ ᱵᱮᱴᱟ ᱛᱟᱹᱞᱤᱧ ᱦᱟᱸᱜ ᱢᱩᱨᱟᱹᱭ ᱪᱟᱞᱟᱣ ᱟᱠᱟᱱᱟ, ᱵᱟᱭ ᱦᱮᱡ ᱟᱠᱟᱱᱟ᱾ ᱟᱫᱚ ᱩᱱᱤ ᱢᱤᱫ ᱜᱷᱟᱹᱲᱤᱡ ᱤᱧ ᱛᱟᱺᱜᱤᱭᱮ ᱠᱟᱱᱟ ᱱᱟᱦᱟᱜ, ᱯᱟᱪᱷᱮᱫ ᱮ ᱦᱤᱡᱩᱜ ᱠᱷᱟᱱ᱾ ᱟᱨ ᱟᱡ ᱵᱟᱭ ᱦᱤᱡᱩᱜ ᱨᱮᱦᱚᱸ ᱱᱟᱦᱟᱜ ᱤᱧ ᱫᱚ ᱱᱤᱛᱚᱜ ᱫᱚ ᱡᱷᱩᱨᱤ ᱟᱹᱜᱩᱧ ᱪᱟᱞᱟᱣ ᱧᱚᱜᱚᱜ ᱠᱟᱱᱟ ᱢᱤᱫ ᱰᱚᱸᱰᱮᱠ ᱜᱚᱰᱟ ᱥᱮᱫ᱾ ᱦᱚᱞᱟ ᱱᱟᱦᱟᱜ ᱫᱟᱜ ᱟᱠᱟᱫ ᱥᱮ, ᱢᱮᱱᱠᱷᱟᱱ ᱴᱷᱤᱠ ᱫᱷᱟᱨᱟ ᱜᱮ ᱵᱩᱡᱷᱟᱹᱜ ᱠᱟᱱᱟ, ᱰᱷᱮᱨ ᱵᱟᱭ ᱥᱤᱛᱩᱝ ᱮᱫᱼᱟ, ᱨᱤᱢᱤᱞ ᱥᱤᱛᱩᱝ ᱮᱫᱼᱟᱭ ᱛᱮᱦᱮᱧ ᱫᱚ ᱱᱟᱦᱟᱜ᱾ ᱟᱨ ᱚᱱᱟ ᱞᱟᱹᱜᱤᱫ ᱛᱮ ᱱᱟᱦᱟᱜ ᱤᱧ ᱪᱟᱞᱟᱣ ᱜᱚᱫᱚᱜ ᱠᱟᱱᱟ᱾ ᱟᱨ ᱱᱚᱜᱼᱚ ᱱᱚᱰᱮ ᱵᱮᱜᱽ ᱨᱤᱧ ᱥᱟᱢᱵᱟᱣ ᱟᱠᱟᱫᱼᱟ ᱵᱟᱵᱮᱨ ᱠᱚ ᱱᱟᱦᱟᱜ, ᱠᱟᱹᱲᱢ ᱠᱚ᱾ ᱟᱨ ᱱᱤᱛᱚᱜ ᱱᱟᱦᱟᱜ ᱤᱧ ᱪᱟᱞᱟᱜ ᱞᱟᱹᱜᱤᱫ ᱱᱟᱦᱟᱜ, ᱟᱫᱚ ᱢᱤᱫ ᱜᱷᱟᱹᱲᱤᱡ ᱵᱮᱴᱟᱧ ᱛᱟᱺᱜᱤ ᱧᱚᱜᱮ ᱠᱟᱱᱟ᱾ ᱦᱤᱡᱩᱜ ᱠᱟᱱᱟ ᱦᱟᱸᱜ ᱪᱮ ᱱᱟᱦᱟᱜ ᱮ ᱵᱟᱝᱟ, ᱦᱟᱯᱮ ᱢᱤᱫ ᱜᱷᱟᱹᱲᱤᱡ ᱛᱤᱱᱟᱹᱜ ᱮ ᱜᱷᱟᱹᱲᱤᱠᱚᱜ ᱠᱟᱱᱟ ᱱᱟᱦᱟᱜ, ᱟᱨ ᱵᱟᱠᱷᱟᱱ ᱫᱚ ᱱᱟᱦᱟᱜ ᱤᱧ ᱫᱚᱧ ᱪᱟᱞᱟᱜᱼᱟ᱾ ᱦᱤᱡᱩᱜᱼᱟ ᱱᱟᱦᱟᱜ ᱮ᱾ ᱟᱹᱰᱤ ᱜᱷᱟᱹᱲᱤᱡ ᱤᱧ ᱛᱟᱺᱜᱤ ᱠᱮᱫᱮᱭᱟ, ᱵᱟᱭ ᱧᱮᱞᱚᱜ ᱠᱟᱱᱟ ᱵᱮᱴᱟ᱾ ᱯᱟᱞᱮᱱᱚᱜ ᱵᱷᱤᱲ ᱫᱷᱟᱨᱟ ᱟᱠᱟᱱᱟ ᱠᱚ ᱯᱟᱞᱮᱱᱚᱜ᱾ ᱟᱨ ᱤᱧ ᱫᱚ ᱱᱤᱛᱚᱜ ᱫᱚᱧ ᱪᱟᱞᱟᱣ ᱦᱟᱛᱟᱲᱚᱜᱼᱟ ᱱᱟᱦᱟᱜ᱾ ᱵᱟᱹᱧ ᱞᱟᱹᱭ ᱟᱠᱟᱫᱮᱭᱟ ᱞᱟᱹᱭ ᱫᱚ, ᱟᱫᱚ ᱮᱱᱛᱮ ᱨᱮᱦᱚᱸ ᱱᱟᱦᱟᱜ ᱴᱷᱤᱠᱟᱹᱭᱟ ᱱᱟᱦᱟᱜ᱾ ᱟᱨ ᱱᱤᱛᱚᱜ ᱫᱚᱧ ᱪᱟᱞᱟᱣ ᱦᱟᱛᱟᱲᱚᱜᱼᱟ, ᱵᱟᱠᱷᱟᱱ ᱱᱟᱦᱟᱜ ᱥᱤᱛᱩᱝᱟ ᱱᱟᱦᱟᱜ, ᱥᱤᱛᱩᱝ ᱞᱮᱠᱷᱟᱱ ᱱᱟᱦᱟᱜ ᱩᱫᱽᱜᱟᱹᱨᱟ, ᱵᱮᱥ ᱵᱟᱭ ᱵᱩᱡᱷᱟᱹᱜᱼᱟ᱾ ᱪᱟᱞᱟᱣ ᱦᱟᱛᱟᱲᱚᱜ ᱠᱟᱹᱱᱟᱹᱧ᱾ ᱦᱤᱡᱩᱜᱼᱟ ᱱᱟᱦᱟᱜ, ᱦᱮᱡ ᱠᱟᱛᱮ ᱦᱚᱸ ᱩᱢ ᱵᱟᱲᱟᱜᱼᱟ ᱱᱟᱦᱟᱜ, ᱟᱨ ᱤᱱᱟᱹᱜ ᱛᱮᱜᱮᱧ ᱦᱮᱡ ᱨᱩᱣᱟᱹᱲᱚᱜᱼᱟ ᱱᱟᱦᱟᱜ ᱤᱧ ᱦᱚᱸ᱾ ᱵᱟᱹᱫᱽ ᱦᱚᱨ ᱛᱤᱧ ᱪᱟᱞᱟᱜ ᱠᱟᱱᱟ ᱱᱚᱜᱼᱚ ᱱᱚᱝᱠᱟᱛᱮ᱾ ᱦᱟᱱᱠᱟ ᱛᱮᱦᱚᱸ ᱢᱮᱱᱟᱜ ᱜᱮᱭᱟ ᱦᱚᱨ ᱫᱚ, ᱟᱫᱚ ᱱᱚᱝᱠᱟ ᱛᱤᱧ ᱪᱟᱞᱟᱜ ᱠᱟᱱᱟ᱾ ᱥᱚᱨᱴ ᱠᱟᱴ ᱜᱚᱫᱮᱜ ᱟᱹᱧ᱾ ᱱᱚᱝᱠᱟ ᱛᱮᱫᱚ ᱞᱚᱜᱚᱱ ᱫᱷᱟᱨᱟᱧ ᱥᱮᱴᱮᱨ ᱜᱚᱫᱚᱜᱼᱟ᱾ ᱱᱚᱰᱮ ᱛᱟᱵᱚᱱ ᱦᱟᱹᱬᱩ ᱦᱮᱱᱟᱜ ᱠᱚᱣᱟ ᱱᱟᱦᱟᱜ, ᱱᱚᱛᱮ ᱨᱮ ᱦᱟᱹᱬᱩ ᱵᱚᱱ ᱧᱮᱞ ᱧᱚᱜ ᱠᱚᱣᱟ ᱱᱟᱦᱟᱜ᱾ ᱰᱷᱮᱨ ᱥᱩᱨ ᱫᱚ ᱱᱟᱦᱟᱜ ᱵᱟᱹᱧ ᱪᱟᱞᱟᱜᱼᱟ, ᱦᱮᱸ ᱪᱮ᱾ ᱵᱚᱛᱚᱨ ᱫᱷᱟᱨᱟ ᱜᱤᱧ ᱵᱩᱡᱷᱟᱹᱣᱟ, ᱤᱧ ᱮᱠᱞᱟ ᱜᱮ ᱱᱚᱣᱟ ᱠᱚᱨᱮ ᱪᱤᱞᱤ ᱦᱚᱸ ᱵᱟᱹᱱᱩᱜ ᱠᱚᱣᱟ᱾ ᱟᱨ ᱪᱮᱫ ᱦᱚᱸ ᱛᱤᱧ ᱵᱟᱹᱱᱩᱜ ᱟᱹᱱᱤᱡ ᱤᱧᱟᱹᱜ ᱛᱤᱨᱮ᱾ ᱠᱩᱲᱤ ᱫᱚᱠᱚ ᱯᱚᱥᱲᱟᱣ ᱫᱷᱟᱨᱟ ᱠᱚᱣᱟ ᱦᱟᱹᱬᱩ᱾ ᱟᱫᱚ ᱥᱟᱺᱜᱤᱧ ᱥᱮᱫ ᱠᱷᱚᱱ ᱜᱮ ᱱᱟᱦᱟᱜ ᱵᱚᱱ ᱧᱮᱞ ᱠᱚᱣᱟ ᱱᱟᱦᱟᱜ᱾ ᱛᱤᱱᱟᱹᱜ ᱱᱟᱦᱟᱜ ᱤᱧ ᱫᱮᱠᱷᱟᱣ ᱫᱟᱲᱮᱭᱟᱯᱮ, ᱟᱹᱰᱤ ᱥᱟᱸᱜᱮᱭᱟᱠᱚ᱾ ᱫᱟᱨᱮ ᱨᱮᱠᱚ ᱫᱮᱡ ᱟᱠᱟᱱᱟ ᱱᱟᱦᱟᱜ᱾ ᱵᱚᱛᱚᱨ ᱫᱷᱟᱨᱟ ᱜᱤᱧ ᱵᱩᱡᱷᱟᱹᱣᱮᱫᱼᱟ᱾ ᱛᱤᱱᱟᱹᱜ ᱱᱟᱦᱟᱜ ᱤᱧ ᱧᱮᱞ ᱦᱚᱪᱚᱭᱮᱫ ᱯᱮᱭᱟ ᱪᱮ ᱱᱟᱦᱟᱜ ᱵᱟᱝ, ᱛᱤᱱᱟᱹᱜ ᱰᱷᱮᱨ ᱤᱧ ᱧᱮᱞ ᱦᱚᱪᱚ ᱫᱟᱲᱮᱭᱟᱯᱮ ᱠᱟᱱᱟ ᱱᱟᱦᱟᱜ᱾ ᱰᱷᱮᱨ ᱥᱩᱨ ᱫᱚ ᱱᱟᱦᱟᱜ ᱵᱟᱹᱧ ᱪᱟᱞᱟᱜᱼᱟ, ᱥᱟᱺᱜᱤᱧ ᱫᱷᱟᱨᱟ ᱠᱷᱚᱱ ᱜᱮ ᱱᱟᱦᱟᱜ ᱵᱚᱱ ᱧᱮᱞ ᱠᱚᱣᱟ᱾ ᱮᱠᱞᱟ ᱫᱷᱟᱨᱟ ᱜᱮᱞᱤᱧ ᱵᱚᱛᱚᱨ ᱫᱷᱟᱨᱟᱧ ᱵᱩᱡᱷᱟᱹᱣᱮᱫᱼᱟ᱾ ᱧᱮᱞ ᱞᱮᱠᱚ ᱜᱮᱵᱚᱱ᱾ ᱦᱟᱹᱬᱩ ᱦᱮᱱᱟᱜ ᱠᱚᱣᱟ, ᱱᱩᱭ ᱛᱟᱨᱟ ᱦᱮᱱᱟᱭᱟ, ᱱᱩᱭ ᱛᱟᱨᱟ, ᱦᱟᱭᱤᱴ! ᱦᱟᱹᱱᱤ ᱛᱟᱨᱟ ᱪᱮᱫ ᱞᱮᱠᱟ ᱫᱟᱨᱮᱜ ᱠᱟᱱᱟ, ᱦᱟᱹᱱᱤ ᱫᱟᱹᱲ ᱠᱮᱜᱼᱟᱭ, ᱫᱟᱹᱲ ᱠᱮᱜᱼᱟᱭ᱾ ᱦᱳᱭ, ᱩᱱᱠᱩ ᱦᱟᱱᱛᱮ ᱨᱮ ᱦᱮᱱᱟᱜ ᱠᱚᱣᱟ᱾ ᱦᱳᱭ, ᱩᱱᱠᱩ ᱠᱷᱚᱱ ᱩᱱᱠᱩ ᱫᱚ ᱦᱟᱹᱱᱤ ᱦᱟᱱᱛᱮ ᱨᱮ ᱢᱤᱫᱴᱤᱡ ᱦᱮᱱᱟᱭᱟ ᱟᱨ ᱚᱱᱮ ᱚᱸᱰᱮ ᱢᱤᱫᱴᱤᱡ ᱦᱮᱱᱟᱭᱟ᱾ ᱮᱱᱠᱷᱟᱱ ᱱᱚᱜᱼᱚ ᱱᱚᱰᱮ ᱜᱮ ᱰᱷᱮᱨ ᱦᱮᱱᱟᱜ ᱠᱚᱣᱟ᱾ ᱵᱚᱛᱚᱨ ᱫᱷᱟᱨᱟᱧ ᱵᱩᱡᱷᱟᱹᱣᱮᱫᱼᱟ, ᱪᱮᱫ ᱦᱚᱸ ᱛᱤᱧ ᱦᱟᱹᱛᱤᱭᱟᱹᱨ ᱵᱟᱹᱱᱩᱜ ᱟᱹᱱᱤᱡ᱾ ᱟᱨ ᱱᱚᱰᱮ ᱨᱟᱹᱬᱩ ᱦᱮᱱᱟᱜ ᱠᱚᱣᱟ ᱱᱚᱛᱮ ᱨᱮ᱾ ᱱᱚᱰᱮ ᱢᱤᱫᱴᱤᱡ ᱮ ᱫᱩᱲᱩᱵ ᱟᱠᱟᱱᱟ ᱟᱨ ᱩᱱᱠᱤᱱ ᱚᱸᱰᱮ᱾ ᱵᱟᱨᱭᱟ ᱠᱤᱱ ᱫᱩᱲᱩᱵ ᱠᱟᱱᱟ, ᱢᱤᱫᱴᱤᱡ ᱫᱚ ᱵᱟᱭ ᱧᱮᱞ ᱫᱷᱟᱨᱟᱜ ᱠᱟᱱᱟ ᱟᱨ ᱢᱤᱫᱴᱤᱡ ᱫᱚ ᱦᱟᱹᱱᱤ ᱦᱟᱱᱛᱮ ᱨᱮ, ᱩᱱᱤ ᱦᱚᱸ ᱵᱟᱭ ᱧᱮᱞ ᱫᱷᱟᱨᱟᱜ ᱠᱟᱱᱟ ᱡᱟᱹᱥᱛᱤ ᱥᱟᱺᱜᱤᱧ ᱠᱷᱚᱡ ᱫᱚ᱾ ᱥᱩᱨ ᱥᱮᱫ ᱥᱮᱱᱚᱜ ᱵᱟᱹᱧ ᱤᱫᱤ ᱞᱮᱜᱼᱟ᱾ ᱟᱨ ᱚᱱᱟ ᱫᱟᱨᱮ ᱨᱮ ᱫᱮᱡ ᱟᱠᱟᱱᱟ, ᱩᱱᱤ ᱫᱚ ᱫᱮᱡ ᱛᱷᱤᱨ ᱟᱠᱟᱱᱟᱭ᱾ ᱱᱚᱜᱼᱚ ᱱᱚᱰᱮ ᱛᱟᱵᱚᱱ ᱦᱮᱱᱟᱜ ᱠᱚᱣᱟ ᱱᱩᱠᱩ ᱛᱟᱨᱟ, ᱠᱚᱭᱚᱜ ᱟᱠᱟᱫ ᱠᱚ, ᱤᱧ ᱥᱮᱫ ᱜᱮᱠᱚ ᱠᱚᱭᱚᱜ ᱟᱠᱟᱫᱼᱟ᱾ ᱵᱟᱠᱚ ᱵᱚᱛᱚᱨᱚᱜ ᱠᱟᱱᱟ᱾ ᱩᱱᱠᱩ ᱱᱚᱰᱮ ᱠᱚ ᱫᱩᱲᱩᱵ ᱠᱟᱱᱟ, ᱢᱤᱫᱴᱤᱡ ᱱᱚᱜᱼᱚᱭ ᱢᱤᱫᱴᱤᱡ, ᱟᱨ ᱢᱤᱫᱴᱤᱡ ᱫᱚ ᱩᱱᱤ ᱛᱟᱨᱟ ᱪᱮᱛᱟᱱ ᱨᱮ, ᱟᱨ ᱦᱟᱹᱱᱤ ᱪᱟᱞᱟᱣᱮᱱᱟ ᱢᱤᱫᱴᱤᱡ ᱫᱚ ᱦᱟᱱᱮ ᱦᱟᱱᱛᱮ ᱫᱟᱹᱲ ᱠᱮᱜᱼᱟᱭ᱾ ᱵᱚᱛᱚᱨᱚᱜ ᱠᱟᱹᱱᱟᱹᱧ, ᱥᱩᱨ ᱥᱮᱫ ᱫᱚ ᱵᱟᱹᱧ ᱪᱟᱞᱟᱜᱼᱟ᱾ ᱱᱤᱭᱟᱹ ᱱᱤᱝᱠᱟᱹ ᱜᱮᱵᱚᱱ ᱧᱮᱞ ᱠᱚᱣᱟ ᱥᱟᱺᱜᱤᱧ ᱠᱷᱚᱱ, ᱦᱟᱱᱮ ᱦᱟᱱᱛᱮ ᱨᱮ ᱛᱤᱸᱜᱩ ᱟᱠᱟᱱᱟᱭ ᱦᱚᱲ ᱞᱮᱠᱟ᱾ ᱡᱚᱛᱚ ᱦᱟᱹᱬᱩ ᱠᱚ ᱫᱟᱹᱲ ᱪᱟᱵᱟ ᱠᱮᱜᱼᱟ᱾ ᱦᱟᱹᱬᱩ ᱪᱮ ᱠᱚ ᱪᱤᱞᱤ ᱠᱟᱱᱟ ᱱᱟᱦᱟᱜ, ᱤᱧ ᱢᱟ ᱦᱟᱹᱬᱩ ᱜᱤᱧ ᱢᱮᱛᱟ ᱠᱚ ᱠᱟᱱᱟ, ᱡᱷᱟᱹᱞ ᱜᱮᱭᱟ ᱪᱟᱭᱞᱚᱢ ᱛᱟᱠᱚ ᱱᱟᱦᱟᱜ᱾ ᱟᱨ ᱚᱱᱟ ᱠᱚᱨᱮ ᱯᱩᱨᱟᱹ ᱫᱟᱨᱮ ᱠᱚ ᱨᱟᱹᱯᱩᱫ ᱟᱠᱟᱱᱟ᱾ ᱫᱮᱡᱚᱜ ᱠᱟᱱᱟ ᱠᱚ, ᱫᱟᱹᱲ ᱫᱮᱡᱚᱜ ᱠᱟᱱᱟ ᱠᱚ, ᱫᱟᱨᱮ ᱫᱚᱠᱚ ᱨᱟᱹᱯᱩᱫ ᱟᱠᱟᱫᱼᱟ᱾ ᱱᱚᱜᱼᱚ ᱱᱚᱰᱮ ᱵᱚᱱ ᱧᱮᱞ ᱫᱟᱲᱮᱭᱟᱜᱼᱟ, ᱱᱚᱜᱼᱚᱭ ᱛᱚᱨᱟ ᱧᱮᱞ ᱯᱮ ᱪᱮᱫ ᱞᱮᱠᱟ ᱠᱚ ᱪᱟᱜᱟᱫ ᱟᱠᱟᱫᱼᱟ᱾ ᱵᱟᱨᱭᱟ ᱯᱮᱭᱟ ᱫᱟᱨᱮ ᱱᱚᱰᱮ ᱠᱚ ᱨᱟᱹᱯᱩᱫ ᱟᱠᱟᱫᱼᱟ᱾ ᱱᱚᱰᱮ ᱠᱩᱫ ᱟᱹᱣᱨᱤ ᱵᱤᱞᱤ ᱫᱷᱟᱨᱟᱜᱼᱟ, ᱚᱱᱮ ᱢᱤᱫᱴᱤᱡ ᱵᱟᱨᱭᱟ ᱮᱦᱚᱵ ᱜᱚᱫ ᱟᱠᱟᱱᱟ᱾ ᱱᱚᱜᱼᱚ ᱠᱚᱨᱮ ᱵᱟᱭ ᱵᱤᱞᱤ ᱟᱠᱟᱱᱟ ᱰᱷᱮᱨ ᱫᱚ, ᱚᱱᱮ ᱥᱟᱥᱟᱝ ᱟᱨᱟᱜ ᱧᱚᱜ ᱟᱠᱟᱱᱟ ᱠᱟᱹᱡ ᱠᱟᱹᱡ᱾ ᱤᱱᱟᱹ ᱤᱱᱟᱹ ᱠᱚᱨᱮ ᱦᱮᱱᱟᱜᱼᱟ, ᱟᱹᱣᱨᱤ ᱫᱷᱟᱨᱟᱜᱼᱟ᱾ ᱱᱚᱛᱮ ᱜᱮᱠᱚ ᱦᱤᱡᱩᱜ ᱠᱟᱱᱟ ᱦᱟᱹᱬᱩ ᱦᱚᱸ ᱫᱤᱱ ᱜᱮ᱾ ᱠᱩᱫ ᱠᱚ ᱯᱟᱞᱮᱱᱚᱜ ᱠᱚ ᱡᱚᱢᱟ ᱱᱩᱠᱩ ᱫᱚ᱾ ᱚᱱᱮ ᱚᱱᱟ ᱠᱚᱨᱮ ᱜᱚᱴᱟ ᱠᱚ ᱞᱤᱰᱩᱨ ᱠᱟᱜᱼᱟ᱾ ᱫᱟᱹᱲᱦᱤ ᱜᱚᱫ ᱮᱱᱟᱹᱧ ᱛᱟᱵᱚᱱ ᱵᱚᱦᱚᱜ᱾ ᱟᱫᱚ ᱜᱚᱰᱟ ᱥᱮᱫ ᱜᱮ ᱱᱟᱦᱟᱜ ᱚᱸᱰᱮ ᱥᱤ ᱦᱩᱭᱩᱜᱼᱟ ᱥᱮ, ᱟᱫᱚ ᱚᱱᱟ ᱡᱷᱟᱴᱟ ᱠᱚ ᱵᱤᱫ ᱞᱮᱱᱟ, ᱚᱱᱟ ᱠᱚ ᱥᱟᱦᱟ ᱦᱩᱭᱩᱜᱼᱟ ᱟᱨ ᱚᱱᱟ ᱡᱷᱩᱨᱤ ᱠᱚᱜᱮ ᱱᱟᱦᱟᱜ ᱤᱧ ᱤᱫᱤ ᱜᱚᱫᱟ ᱱᱟᱦᱟᱜ᱾ ᱦᱚᱞᱟᱭ ᱫᱟᱜ ᱧᱚᱜ ᱠᱮᱫ, ᱟᱹᱰᱤ ᱫᱤᱱ ᱯᱚᱨᱮ ᱫᱟᱜ ᱠᱮᱜᱼᱟᱭ᱾ ᱜᱚᱰᱟ ᱛᱟᱵᱚᱱᱤᱧ ᱥᱮᱴᱮᱨ ᱜᱚᱫ ᱟᱠᱟᱱᱟ᱾ ᱱᱚᱜᱼᱚ ᱫᱟᱨᱮ ᱵᱩᱴᱟᱹ ᱨᱮ ᱢᱤᱫ ᱜᱚᱸᱰᱮᱠᱤᱧ ᱫᱩᱲᱩᱵ ᱧᱚᱜ ᱮᱱᱟ ᱟᱨ ᱫᱟᱜ ᱠᱚᱦᱚᱸ ᱵᱟᱹᱧ ᱟᱹᱜᱩ ᱟᱠᱟᱫᱼᱟ ᱱᱟᱦᱟᱜ ᱛᱮᱦᱮᱧ ᱫᱚ᱾ ᱨᱤᱢᱤᱞ ᱨᱤᱢᱤᱞᱮᱫ ᱛᱮ ᱱᱟᱦᱟᱜ ᱵᱟᱹᱧ ᱟᱹᱜᱩ ᱟᱠᱟᱫᱼᱟ᱾ ᱟᱨ ᱫᱮᱞᱟ ᱵᱚᱱ ᱛᱚᱵᱮ ᱱᱚᱣᱟ ᱠᱚᱧ ᱡᱷᱩᱨᱤ ᱠᱚᱧ, ᱚᱱᱟ ᱡᱷᱟᱴᱟ ᱠᱚᱧ ᱨᱟᱹᱯᱩᱫ ᱜᱚᱫᱟ ᱟᱨ ᱚᱱᱟ ᱠᱚᱧ ᱛᱚᱞ ᱥᱟᱢᱴᱟᱣ ᱜᱚᱫᱟ᱾ ᱟᱨ ᱱᱟᱦᱟᱜ ᱚᱲᱟᱜ ᱥᱮᱫ ᱜᱮᱵᱚᱱ ᱨᱩᱣᱟᱹᱲᱟ ᱱᱟᱦᱟᱜ ᱞᱚᱜᱚᱱ ᱫᱷᱟᱨᱟ ᱜᱮ, ᱰᱷᱮᱨ ᱜᱷᱟᱹᱲᱤᱡ ᱫᱚ ᱱᱟᱦᱟᱜ ᱵᱟᱹᱧ ᱛᱟᱦᱮᱱᱟ ᱱᱟᱦᱟᱜ᱾ ᱪᱚᱞᱚ ᱵᱚᱱ ᱛᱚᱵᱮ ᱚᱱᱟ ᱠᱚᱧ ᱛᱩᱫ ᱵᱟᱲᱟ ᱜᱚᱫ ᱞᱮᱜᱮ᱾ ᱛᱩᱫᱚᱜᱼᱟ ᱪᱮ ᱱᱟᱦᱟᱜ ᱤᱧ ᱛᱚᱯᱟᱜᱟ ᱱᱟᱦᱟᱜ, ᱪᱮᱫ ᱞᱮᱠᱟ ᱱᱟᱦᱟᱜ ᱤᱧ ᱨᱟᱹᱯᱩᱫᱟ ᱱᱟᱦᱟᱜ, ᱱᱚᱨᱚᱢ ᱜᱮ ᱵᱩᱡᱷᱟᱹᱜ ᱠᱟᱱᱟ ᱚᱛ ᱠᱚᱫᱚ, ᱯᱩᱨᱟᱹ ᱞᱩᱵᱩᱨ ᱞᱩᱵᱩᱨ ᱫᱷᱟᱨᱟ ᱟᱠᱟᱱᱟ᱾ ᱱᱚᱣᱟ ᱛᱟᱨᱟ ᱛᱩᱫ ᱜᱚᱫ ᱠᱮᱜ ᱟᱹᱧ, ᱛᱩᱫᱩᱜ ᱠᱟᱱ ᱜᱮᱭᱟ ᱱᱟᱦᱟᱜ᱾ ᱛᱩᱫ ᱛᱮᱜᱮ ᱱᱟᱦᱟᱜ ᱤᱧ ᱚᱪᱚᱜᱟ ᱟᱨᱤᱧ ᱛᱚᱞ ᱥᱟᱢᱴᱟᱣ ᱜᱚᱫᱟ᱾ ᱡᱷᱟᱴᱟ ᱠᱚ ᱨᱟᱹᱯᱩᱫ ᱦᱩᱭᱩᱜᱼᱟ, ᱵᱟᱠᱷᱟᱱ ᱥᱤ ᱵᱟᱭ ᱜᱟᱱᱚᱜᱼᱟ ᱱᱟᱦᱟᱜ ᱴᱨᱟᱠᱴᱚᱨ ᱛᱮ᱾ ᱡᱚᱛᱚ ᱚᱪᱚᱜ ᱦᱩᱭᱩᱜᱼᱟ᱾ ᱟᱨ ᱱᱤᱛᱚᱜ ᱢᱟ ᱱᱟᱦᱟᱜ ᱟᱹᱞᱤᱧ ᱮᱠᱞᱟ ᱜᱮ ᱦᱮᱱᱟᱜ ᱞᱤᱧᱟ, ᱟᱨ ᱵᱮᱴᱟ ᱦᱚᱸ ᱥᱠᱩᱞ ᱠᱷᱩᱞᱟᱹᱣ ᱮᱱᱟ ᱱᱟᱦᱟᱜ᱾ ᱵᱮᱴᱟ ᱦᱚᱸ ᱱᱟᱦᱟᱜ ᱥᱠᱩᱞᱮ ᱪᱟᱞᱟᱜᱼᱟ, ᱤᱧ ᱮᱠᱞᱟ ᱜᱮ ᱱᱟᱦᱟᱜ ᱤᱧ ᱛᱟᱦᱮᱱᱟ ᱱᱟᱦᱟᱜ᱾ ᱫᱤᱱ ᱵᱷᱟᱨ ᱫᱚ ᱱᱚᱝᱠᱟ ᱥᱟᱯᱷᱟ ᱦᱩᱭᱩᱜ ᱠᱟᱱᱟ᱾ ᱟᱨ ᱱᱚᱜᱼᱚ ᱱᱟ ᱡᱟᱭᱜᱟ ᱠᱚᱫᱚ ᱱᱟᱦᱟᱜ ᱛᱟᱦᱮᱸ ᱛᱟᱞᱟ ᱨᱮ ᱦᱮᱱᱟᱜᱼᱟ ᱱᱟᱦᱟᱜ᱾ ᱱᱚᱰᱮ ᱫᱚ ᱴᱨᱟᱠᱴᱚᱨ ᱛᱮᱦᱚᱸ ᱢᱮᱱ ᱦᱩᱭᱩᱜᱼᱟ ᱡᱮ ᱟᱞᱚ ᱵᱟᱡᱟᱜ ᱢᱟ ᱢᱮᱱᱛᱮ᱾ ᱱᱚᱜᱼᱚ ᱱᱟᱦᱟᱜ ᱱᱤᱛᱚᱜ ᱜᱮ ᱱᱟᱦᱟᱜ ᱤᱧ ᱛᱚᱞ ᱥᱟᱢᱴᱟᱣᱟ ᱱᱟᱦᱟᱜ ᱟᱨ ᱱᱚᱣᱟ ᱠᱚᱧ ᱤᱫᱤᱭᱟ᱾ ᱡᱚᱛᱚ ᱡᱷᱟᱴᱟ ᱠᱚᱫᱚ ᱱᱟᱦᱟᱜ ᱤᱧ ᱚᱪᱚᱜ ᱯᱷᱩᱨᱪᱟᱹ ᱠᱮᱜᱼᱟ, ᱛᱩᱫ ᱯᱷᱩᱨᱪᱟᱹ ᱠᱮᱜ ᱟᱹᱧ᱾ ᱟᱨ ᱚᱱᱛᱮ ᱱᱟᱦᱟᱜ ᱵᱟᱨᱦᱮᱧ ᱚᱰᱚᱠ ᱜᱚᱫ ᱟᱠᱟᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱱᱚᱜᱼᱚ ᱱᱚᱣᱟ ᱠᱚᱧ ᱥᱟᱯᱷᱟ ᱧᱚᱜᱟ ᱠᱟᱹᱴᱤᱡ᱾ ᱱᱮᱜᱼᱮ ᱱᱤᱭᱟᱹ ᱡᱷᱟᱹᱱᱴᱤ ᱫᱷᱟᱨᱮ ᱛᱮ, ᱱᱮᱜᱼᱮ ᱱᱤᱭᱟᱹ ᱱᱚᱛᱮ ᱜᱮ ᱟᱹᱛᱩᱨ ᱟᱬᱜᱚ ᱟᱠᱟᱱᱟ᱾ ᱱᱚᱣᱟ ᱱᱟᱦᱟᱜ ᱤᱭᱟᱹ ᱠᱟᱱᱟ, ᱜᱚᱫ ᱠᱟᱱᱟ ᱪᱮ ᱪᱮᱫ ᱠᱚ ᱢᱮᱱᱟ ᱱᱟᱦᱟᱜ᱾ ᱟᱨ ᱱᱚᱣᱟ ᱱᱟᱦᱟᱜ ᱤᱧ ᱱᱤᱛᱚᱜ ᱤᱧ ᱯᱮᱴᱮᱡ ᱠᱟᱛᱮᱫ ᱤᱧ ᱚᱰᱚᱠ ᱜᱤᱰᱤ ᱠᱟᱜᱼᱟ ᱱᱟᱦᱟᱜ᱾ ᱱᱚᱣᱟ ᱠᱚᱧ ᱚᱰᱚᱠ ᱜᱤᱰᱤ ᱵᱟᱲᱟ ᱠᱟᱛᱮᱫ ᱱᱟᱦᱟᱜ ᱤᱧ ᱨᱩᱣᱟᱹᱲᱟ᱾ ᱱᱚᱜᱼᱚ ᱱᱚᱝᱠᱟᱧ ᱥᱟᱯᱷᱟ ᱵᱟᱲᱟ ᱠᱮᱜᱼᱟ ᱱᱟᱹᱲᱤ ᱠᱚ ᱱᱟᱦᱟᱜ, ᱚᱱᱟ ᱠᱚᱨᱮ ᱢᱟᱞᱦᱟᱱ ᱱᱟᱹᱲᱤ ᱠᱚ ᱱᱟᱦᱟᱜ ᱥᱚᱠᱛᱚ ᱱᱟᱹᱲᱤ ᱟᱠᱟᱱᱟ, ᱛᱟᱨᱟ ᱠᱚᱫᱚ ᱵᱟᱭ ᱛᱚᱯᱟᱜ ᱫᱷᱟᱨᱟᱜ ᱠᱟᱱᱟ᱾ ᱟᱫᱚ ᱚᱱᱟ ᱠᱚᱫᱚ ᱱᱟᱦᱟᱜ ᱫᱟᱛᱨᱚᱢ ᱟᱹᱜᱩ ᱠᱟᱛᱮᱫ ᱱᱟᱦᱟᱜ ᱜᱮᱫ ᱛᱚᱯᱟᱜ ᱦᱩᱭᱩᱜᱼᱟ ᱱᱟᱦᱟᱜ᱾ ᱟᱨ ᱥᱤ ᱫᱚ ᱱᱟᱦᱟᱜ ᱵᱟᱭ ᱜᱟᱱ ᱦᱟᱛᱟᱲᱚᱜᱼᱟ ᱱᱤᱭᱟᱹ ᱵᱟᱨᱥᱤᱧ ᱫᱚ ᱱᱟᱦᱟᱜ, ᱰᱷᱮᱨ ᱫᱟᱜ ᱟᱠᱟᱜᱼᱟ, ᱤᱭᱟᱹ ᱧᱚᱜ ᱫᱷᱟᱨᱟ ᱜᱮ ᱵᱩᱡᱷᱟᱹᱜ ᱠᱟᱱᱟ ᱚᱛ, ᱟᱨ ᱠᱟᱹᱡ ᱦᱟᱣᱮᱫ ᱧᱚᱜ ᱞᱮ ᱮᱱᱟᱝ ᱜᱟᱱᱚᱜᱼᱟ᱾ ᱢᱤᱫ ᱰᱚᱸᱰᱮᱠ ᱤᱧ ᱫᱩᱲᱩᱵ ᱡᱤᱨᱟᱹᱣ ᱜᱚᱫ ᱮᱱᱟ, ᱫᱟᱜ ᱛᱮᱛᱟᱝ ᱤᱧ ᱠᱟᱱᱟ ᱟᱨ ᱫᱟᱜ ᱢᱟ ᱵᱟᱹᱧ ᱟᱹᱜᱩ ᱟᱠᱟᱫᱼᱟ᱾ ᱤᱱᱠᱟᱹ ᱛᱮᱜᱮ ᱟᱨ ᱢᱤᱫ ᱰᱚᱸᱰᱮᱠ ᱧᱚᱜ ᱦᱩᱭᱩᱜᱼᱟ᱾ ᱱᱮᱜᱼᱮ ᱱᱤᱭᱟᱹ ᱠᱚ ᱠᱟᱹᱴᱤᱡ ᱚᱱᱟ ᱡᱷᱟᱹᱱᱴᱤ ᱫᱷᱟᱨᱮ ᱛᱮ ᱚᱱᱟ ᱜᱚᱫ ᱞᱤᱧ ᱮᱢ ᱞᱮᱫᱼᱟ, ᱚᱱᱟ ᱱᱚᱛᱮ ᱜᱮ ᱟᱹᱛᱩᱨ ᱟᱬᱜᱚ ᱟᱠᱟᱱᱟ᱾ ᱚᱱᱟ ᱠᱚ ᱜᱟᱹᱰᱤ ᱨᱮ ᱟᱞᱚ ᱵᱟᱡᱟᱜ ᱢᱟ ᱢᱮᱱᱛᱮ ᱚᱱᱟ ᱠᱚᱧ ᱯᱮᱴᱮᱡ ᱥᱟᱯᱷᱟ ᱩᱛᱟᱹᱨ ᱠᱟᱜᱼᱟ᱾ ᱛᱮᱦᱮᱧ ᱛᱤᱱᱟᱹᱜ ᱤᱧ ᱫᱟᱲᱮᱭᱟᱜ ᱠᱟᱱᱟ ᱤᱱᱟᱹᱜ ᱤᱧ ᱠᱟᱹᱢᱤ ᱦᱚᱴᱚ ᱠᱟᱜᱼᱟ᱾ ᱟᱨ ᱢᱤᱫ ᱫᱤᱱ ᱦᱮᱡ ᱦᱩᱭᱩᱜᱼᱟ ᱱᱟᱦᱟᱜ᱾ ᱡᱩᱫᱤ ᱫᱟᱜ ᱮ ᱛᱩᱞᱟᱹᱭᱟ ᱮᱱᱠᱷᱟᱱ ᱢᱟ ᱱᱟᱦᱟᱜ ᱥᱤ ᱵᱟᱭ ᱜᱟᱱᱚᱜᱼᱟ, ᱟᱨ ᱡᱩᱫᱤ ᱵᱟᱭ ᱫᱟᱜ ᱦᱟᱛᱟᱲᱟ ᱤᱱᱟᱹ ᱠᱷᱟᱱ ᱱᱟᱦᱟᱜ ᱥᱤ ᱧᱚᱜ ᱦᱩᱭᱩᱜᱼᱟ᱾ ᱥᱚᱠᱛᱚ ᱟᱨ ᱜᱷᱟᱥ ᱟᱠᱟᱱᱟ᱾ ᱱᱤᱛᱚᱜ ᱢᱟ ᱱᱟᱦᱟᱜ ᱟᱹᱞᱤᱧ ᱜᱮ ᱦᱮᱱᱟᱜ ᱞᱤᱧᱟ ᱱᱟᱦᱟᱜ, ᱟᱨ ᱵᱮᱴᱟ ᱵᱟᱵᱟ ᱢᱟ ᱛᱟᱵᱚᱱ ᱱᱟᱦᱟᱜ ᱠᱟᱹᱢᱤ ᱥᱮᱱ ᱟᱠᱟᱱᱟᱭ, ᱟᱨ ᱵᱤᱴᱤ ᱦᱚᱸ ᱛᱟᱵᱚᱱ ᱦᱳᱥᱴᱮᱞ ᱨᱮ᱾ ᱠᱷᱟᱱ ᱤᱧ ᱜᱮ ᱱᱟᱦᱟᱜ ᱡᱚᱛᱚᱣᱟᱜ ᱠᱟᱹᱢᱤ ᱯᱟᱲᱟᱣᱟᱹᱧ ᱠᱟᱱᱟ ᱱᱟᱦᱟᱜ, ᱚᱲᱟᱜ ᱨᱮᱱᱟᱜ ᱫᱟᱜ ᱥᱟᱠᱟᱢ ᱪᱟᱵᱟ ᱠᱟᱛᱮᱫ ᱟᱨ ᱱᱚᱛᱮ ᱵᱟᱨᱦᱮ ᱜᱚᱴᱟ ᱯᱟᱲᱟ ᱜᱟᱹᱰᱤ ᱠᱚᱦᱚᱸ ᱧᱟᱢ ᱦᱩᱭᱩᱜᱼᱟ ᱱᱤᱡᱮ ᱛᱮᱜᱮ᱾ ᱴᱨᱟᱠᱴᱚᱨ ᱧᱟᱢ ᱦᱩᱭᱩᱜᱼᱟ, ᱩᱱᱤ ᱟᱹᱜᱩ ᱦᱩᱭᱩᱜᱼᱟ, ᱟᱨ ᱚᱸᱰᱮ ᱠᱟᱹᱡ ᱧᱚᱜ ᱡᱷᱟᱹᱱᱴᱤ ᱱᱟᱦᱟᱜ ᱨᱟᱹᱯᱩᱫ ᱦᱩᱭᱩᱜᱼᱟ ᱥᱤ ᱡᱚᱦᱚᱜ ᱫᱚ ᱱᱟᱦᱟᱜ᱾ ᱟᱨ ᱱᱤᱛᱚᱜ ᱫᱚ ᱱᱟᱦᱟᱜ ᱵᱟᱹᱧ ᱨᱟᱹᱯᱩᱫ ᱦᱟᱛᱟᱲᱮᱜᱼᱟ, ᱨᱟᱹᱯᱩᱫ ᱫᱷᱟᱨᱟ ᱟᱠᱟᱱ ᱜᱮᱭᱟ, ᱟᱫᱚ ᱚᱱᱟ ᱫᱚ ᱵᱟᱹᱧ ᱚᱪᱚᱜ ᱦᱟᱛᱟᱲᱮᱜᱼᱟ, ᱛᱟᱦᱮᱸ ᱦᱟᱛᱟᱲᱚᱜᱼᱟ, ᱴᱮᱥᱟ ᱵᱟᱲᱟ ᱠᱟᱜ ᱠᱟᱱᱟ ᱱᱟᱦᱟᱜ ᱤᱧ, ᱡᱩᱛᱨᱟᱹᱣ ᱦᱚᱸ ᱵᱟᱹᱧ ᱡᱩᱛᱨᱟᱹᱣ ᱦᱟᱛᱟᱲᱮᱜᱼᱟ ᱱᱟᱦᱟᱜ᱾ ᱡᱟᱦᱟᱸ ᱦᱤᱞᱳᱜ ᱱᱟᱦᱟᱜ ᱟᱹᱜᱩᱜᱼᱟ, ᱤᱱᱟᱹ ᱦᱤᱞᱳᱜ ᱜᱮ ᱱᱟᱦᱟᱜ ᱚᱱᱟ ᱠᱚᱫᱚ ᱚᱪᱚᱜ ᱦᱩᱭᱩᱜᱼᱟ ᱱᱟᱦᱟᱜ᱾ ᱫᱮᱞᱟ ᱛᱚᱵᱮ ᱱᱚᱜᱼᱚ ᱱᱚᱣᱟ ᱠᱚ ᱱᱟᱦᱟᱜ ᱱᱤᱛᱚᱜ ᱞᱤᱧ ᱯᱮᱴᱮᱡ ᱵᱟᱲᱟ ᱜᱚᱫᱟ ᱟᱨ ᱚᱲᱟᱜ ᱥᱮᱫ ᱜᱮ ᱨᱩᱣᱟᱹᱲ ᱦᱩᱭᱩᱜᱼᱟ᱾ ᱠᱚᱢ ᱫᱷᱟᱨᱟ ᱱᱟᱦᱟᱜ ᱡᱷᱩᱨᱤᱧ ᱤᱫᱤ ᱛᱚᱨᱟ ᱧᱚᱜᱟ ᱥᱟᱞᱜᱟᱣ ᱞᱟᱹᱜᱤᱫ ᱞᱮᱠᱟ᱾ ᱪᱤᱠᱟᱹᱛᱮ ᱱᱤᱛᱚᱜ ᱫᱟᱜ ᱛᱮᱛᱟᱝ ᱫᱷᱟᱨᱟᱧ ᱠᱟᱱᱟ᱾ ᱦᱚᱭ ᱫᱚ ᱦᱚᱭᱮᱜᱼᱟ, ᱵᱮᱥ ᱫᱷᱟᱨᱟ ᱜᱮ ᱵᱩᱡᱷᱟᱹᱜ ᱠᱟᱱᱟ, ᱟᱫᱚ ᱮᱱᱛᱮ ᱨᱮᱦᱚᱸ ᱜᱷᱟᱹᱲᱤᱠ ᱜᱚᱫ ᱮᱱ ᱜᱤᱭᱟᱹᱧ, ᱟᱹᱰᱤᱜᱟᱱ ᱴᱟᱭᱤᱢ ᱦᱩᱭᱱᱟ᱾ ᱱᱚᱝᱠᱟ ᱯᱮᱴᱮᱡᱚᱜ ᱠᱟᱱ ᱜᱮᱭᱟ ᱱᱚᱣᱟ ᱦᱚᱸ᱾ ᱱᱚᱛᱮ ᱨᱤᱧ ᱫᱚᱦᱚ ᱦᱟᱛᱟᱲᱟ, ᱛᱟᱭᱚᱢ ᱛᱮ ᱱᱟᱦᱟᱜ ᱤᱧ ᱚᱰᱚᱠᱟ ᱱᱟᱦᱟᱜ᱾ ᱱᱚᱣᱟ ᱠᱚᱨᱮᱧ ᱥᱟᱯᱷᱟ ᱵᱟᱲᱟ ᱜᱚᱫ ᱠᱮᱜᱼᱟ᱾ ᱟᱨ ᱱᱮᱜᱼᱮ ᱱᱤᱭᱟᱹ ᱢᱟᱞᱦᱟᱱ ᱱᱟᱹᱲᱤ ᱠᱚ ᱢᱮᱱᱟᱜᱼᱟ ᱱᱟᱦᱟᱜ, ᱱᱚᱣᱟ ᱫᱚ ᱟᱨ ᱢᱤᱫ ᱫᱤᱱ ᱪᱟᱯᱟᱫ ᱦᱩᱭᱩᱜᱼᱟ᱾ ᱮᱱᱠᱷᱟᱱ ᱦᱚᱸ ᱤᱧᱟᱹᱜ ᱫᱟᱛᱨᱚᱢ ᱦᱚᱸ ᱵᱟᱹᱧ ᱟᱹᱜᱩ ᱟᱠᱟᱫᱼᱟ᱾ ᱱᱚᱜᱼᱚ ᱱᱚᱣᱟ ᱫᱚ ᱩᱱᱟᱹᱜ ᱪᱮᱨᱦᱟ ᱵᱟᱭ ᱱᱟᱹᱲᱤ ᱟᱠᱟᱱᱟ᱾ ᱟᱨ ᱱᱚᱜᱼᱚ ᱱᱚᱣᱟ ᱫᱚ ᱦᱮᱸᱫᱮ ᱜᱮ ᱥᱟᱠᱟᱢ ᱟᱠᱟᱱᱟ, ᱪᱮᱨᱦᱟ ᱞᱮᱠᱟ ᱧᱮᱞᱚᱜ ᱠᱟᱱᱟ᱾ ᱟᱫᱚ ᱮᱱ ᱨᱮᱦᱚᱸ ᱚᱪᱚᱜ ᱦᱩᱭᱩᱜᱼᱟ ᱱᱟᱦᱟᱜ, ᱵᱟᱠᱷᱟᱱ ᱥᱤ ᱵᱟᱭ ᱜᱟᱱᱚᱜᱼᱟ᱾ ᱪᱚᱞᱚ ᱛᱚᱵᱮ ᱛᱚᱞ ᱦᱩᱭᱩᱜᱼᱟ᱾ ᱱᱤᱛᱚᱜ ᱫᱚ ᱛᱚᱞ ᱧᱚᱜ ᱦᱩᱭᱩᱜᱼᱟ ᱠᱟᱹᱴᱤᱡ, ᱡᱷᱩᱨᱤ ᱠᱚ ᱠᱟᱹᱡ ᱫᱷᱟᱨᱟ᱾ ᱱᱚᱜᱼᱚ ᱱᱚᱣᱟ ᱠᱚᱨᱮ ᱱᱚᱜᱼᱚ ᱱᱚᱝᱠᱟᱧ ᱥᱟᱯᱷᱟ ᱵᱟᱲᱟ ᱜᱚᱫ ᱠᱮᱜᱼᱟ᱾ ᱱᱚᱸᱰᱮ ᱫᱚ ᱠᱚᱪᱮ ᱟᱠᱟᱱᱟ, ᱴᱮᱥᱟ ᱟᱠᱟᱫ ᱟᱹᱧ᱾ ᱟᱨ ᱱᱚᱜᱼᱚ ᱱᱚᱣᱟ ᱠᱚᱨᱮ ᱫᱚ ᱱᱮᱜᱼᱮ ᱱᱤᱝᱠᱟᱹ ᱫᱷᱟᱨᱟ ᱢᱮᱱᱟᱜᱼᱟ, ᱯᱷᱟᱫᱟ ᱯᱷᱟᱫᱟ ᱧᱚᱜ ᱜᱮᱭᱟ᱾ ᱟᱨ ᱡᱷᱟᱹᱱᱴᱤ ᱦᱚᱸ, ᱱᱚᱣᱟ ᱥᱤᱞᱯᱤᱧ ᱦᱚᱸ ᱨᱟᱹᱯᱩᱫ ᱟᱠᱟᱱᱟ, ᱵᱮᱱᱟᱣ ᱦᱩᱭᱩᱜᱼᱟ ᱱᱟᱦᱟᱜ᱾ ᱟᱨ ᱱᱚᱜᱼᱚ ᱱᱚᱰᱮ ᱛᱟᱵᱚᱱ ᱡᱷᱟᱴᱟ ᱠᱚᱫᱚ ᱡᱚᱛᱚᱧ ᱚᱰᱚᱠ ᱠᱟᱫᱟ᱾ ᱚᱰᱚᱠ ᱠᱮᱜᱼᱟ ᱟᱨ ᱱᱮᱜᱼᱮ ᱱᱤᱭᱟᱹ ᱠᱟᱹᱡ ᱫᱷᱟᱨᱟ ᱤᱫᱤ ᱧᱚᱜ ᱦᱩᱭᱩᱜᱼᱟ᱾ ᱟᱨ ᱱᱚᱣᱟ ᱫᱚ ᱛᱟᱦᱮᱱᱟ, ᱟᱨ ᱢᱤᱫ ᱫᱤᱱ ᱤᱫᱤ ᱦᱩᱭᱩᱜᱼᱟ᱾ ᱚᱲᱟᱜ ᱤᱧ ᱥᱮᱴᱮᱨ ᱜᱚᱫ ᱮᱱᱟ ᱛᱟᱵᱚᱱ, ᱟᱨ ᱵᱮᱴᱟ ᱫᱚᱭ ᱜᱤᱛᱤᱡ ᱟᱠᱟᱱᱟ ᱱᱚᱜᱼᱚ ᱱᱚᱰᱮ᱾ ᱡᱟᱹᱯᱤᱫ ᱠᱟᱜᱼᱟᱭ ᱫᱤᱱ ᱜᱮ, ᱴᱮᱸᱰᱟᱨ ᱠᱟᱛᱮᱫ ᱜᱮ ᱱᱚᱰᱮ ᱜᱮ ᱡᱟᱹᱯᱤᱫ ᱠᱟᱜᱼᱟᱭ᱾ ᱦᱟᱣᱟ ᱨᱮᱧ ᱫᱩᱲᱩᱵ ᱮᱱᱟ, ᱵᱮᱥ ᱫᱷᱟᱨᱟ ᱵᱩᱡᱷᱟᱹᱜ ᱠᱟᱱᱟ ᱱᱤᱛᱚᱜ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾